ᱢᱩᱨᱢᱩ ᱠᱚᱲᱟ ᱚᱸᱰᱮ ᱚᱲᱟᱜ ᱨᱮ ᱫᱩᱲᱩᱵ ᱠᱟᱛᱮ ᱱᱟᱦᱟᱜ ᱮᱥᱴᱤ ᱢᱟᱹᱡᱷᱤ ᱯᱮᱞᱟᱣ ᱠᱮᱫᱮᱭᱟ, ᱢᱤᱫ ᱠᱟᱛᱷᱟ ᱛᱮ ᱢᱮᱱ ᱜᱟᱱᱚᱜᱼᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱯᱮ ᱧᱮᱞ ᱫᱟᱲᱮᱭᱟᱹᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱛᱮᱦᱮᱧ ᱫᱚᱵᱚᱱ ᱜᱟᱞᱢᱟᱨᱟᱜᱼᱟ ᱡᱮ ᱮᱥᱴᱤ ᱢᱟᱹᱡᱷᱤ ᱡᱟᱦᱟᱸ ᱠᱟᱨᱚᱱᱟᱜ ᱛᱮ ᱫᱟᱞᱮ ᱡᱚᱢ ᱠᱮᱫᱟ, ᱚᱱᱟ ᱨᱮᱱᱟᱜ ᱵᱟᱨᱮ ᱛᱮᱜᱮ ᱛᱮᱦᱮᱧ ᱵᱚᱱ ᱜᱟᱞᱢᱟᱨᱟᱜᱼᱟ ᱟᱨ ᱚᱱᱟ ᱨᱮᱱᱟᱜ ᱵᱟᱨᱮ ᱛᱮᱜᱮ ᱛᱮᱦᱮᱧ ᱵᱚᱱ ᱠᱟᱛᱷᱟᱜᱼᱟ ᱟᱨ ᱵᱚᱱ ᱵᱟᱲᱟᱭ ᱧᱟᱢᱟ, ᱵᱩᱡᱷᱟᱹᱣ ᱧᱟᱢᱟ ᱵᱚᱱ ᱡᱮ ᱵᱚᱞᱮ ᱥᱟᱹᱨᱤ ᱠᱚ ᱫᱟᱞ ᱠᱟᱫᱮᱭᱟ ᱥᱮ ᱱᱟᱥᱮ ᱠᱚ ᱫᱟᱞ ᱠᱟᱫᱮᱭᱟ ᱟᱨ ᱪᱮᱫ ᱠᱟᱨᱚᱱᱟᱜ ᱛᱮᱠᱚ ᱫᱟᱞ ᱠᱮᱫᱮᱭᱟ᱾ ᱴᱷᱤᱠ ᱜᱮᱭᱟ, ᱛᱮᱦᱮᱧ ᱵᱤᱥᱛᱟᱨ ᱵᱷᱟᱵᱮ ᱵᱚᱱ ᱜᱟᱞᱢᱟᱨᱟᱜᱼᱟ, ᱵᱩᱡᱷᱟᱹᱣ ᱟᱵᱚᱱ, ᱵᱟᱲᱟᱭᱟᱵᱚᱱ᱾ ᱚᱱᱟᱛᱤᱧ ᱢᱮᱱᱟ ᱵᱟᱱᱟ ᱦᱩᱣᱟ ᱛᱮᱱ ᱛᱟᱵᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭ ᱟᱯᱮᱭᱟ ᱡᱮ ᱵᱚᱞᱮ ᱱᱩᱭ ᱮᱥᱴᱤ ᱢᱟᱹᱡᱷᱤ ᱠᱩᱲᱤ ᱠᱟᱨᱚᱱᱟᱜ ᱠᱚ ᱫᱟᱞ ᱟᱠᱟᱫᱮᱭᱟ, ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱟᱴᱮᱫ ᱨᱮᱠᱚ ᱫᱟᱞ ᱡᱟᱲᱟᱣ ᱟᱠᱟᱫᱮᱭᱟ, ᱵᱟᱝᱢᱟ ᱱᱚᱝᱠᱟ ᱵᱟᱲᱟᱭᱚᱜ ᱠᱟᱱᱟ ᱡᱮ ᱟᱴᱮᱫ ᱠᱷᱚᱱ ᱵᱟᱭ ᱵᱮᱨᱮᱫ ᱫᱟᱲᱮᱭᱟᱜ ᱠᱟᱱᱟ᱾ ᱱᱚᱣᱟ ᱠᱟᱛᱷᱟ ᱠᱤ ᱥᱟᱹᱨᱤ ᱠᱟᱱᱟ? ᱱᱚᱣᱟ ᱠᱟᱛᱷᱟ ᱠᱤ ᱥᱟᱹᱨᱤ ᱠᱟᱱᱟ? ᱛᱚᱵᱮ ᱭᱟᱨ ᱜᱟᱛᱮ ᱠᱚ, ᱤᱧ ᱡᱟᱦᱟᱸᱧ ᱞᱟᱹᱭ ᱯᱮᱭᱟ ᱱᱟᱦᱟᱜ ᱚᱱᱟᱜᱮ ᱠᱚᱢ ᱥᱮ ᱠᱚᱢ ᱯᱟᱹᱛᱭᱟᱹᱜ ᱛᱟᱵᱚᱱ ᱯᱮ, ᱠᱟᱨᱚᱱ ᱪᱮᱫᱟᱜ ᱥᱮ ᱡᱚᱛᱚ ᱴᱩᱠᱩᱧ ᱵᱟᱲᱟᱭ ᱧᱟᱢ ᱠᱟᱜᱼᱟ, ᱡᱚᱛᱚ ᱴᱩᱠᱩᱧ ᱵᱩᱡᱷᱟᱹᱣ ᱠᱟᱜᱼᱟ, ᱱᱟᱦᱟᱜ ᱥᱟᱹᱵᱩᱛ ᱛᱮ ᱵᱟᱹᱧ ᱟᱹᱜᱩ ᱫᱟᱲᱮᱭᱟᱯᱮ ᱠᱟᱱᱟ, ᱟᱨ ᱠᱤᱪᱷᱩ ᱫᱤᱱ ᱣᱮᱴ ᱯᱮ, ᱱᱟᱦᱟᱜ ᱥᱟᱹᱵᱩᱛ ᱦᱚᱸ ᱦᱤᱡᱩᱜᱚᱜᱼᱟ᱾ ᱛᱚ ᱚᱱᱟᱜᱤᱧ ᱢᱮᱱᱟ ᱜᱟᱛᱮ ᱠᱚ, ᱱᱚᱝᱠᱟ ᱜᱮ ᱦᱩᱭ ᱠᱟᱱᱟ, ᱥᱟᱹᱨᱤ ᱜᱮ ᱦᱩᱭ ᱠᱟᱱᱟ ᱱᱚᱝᱠᱟ ᱜᱮ᱾ ᱠᱟᱨᱚᱱ ᱪᱮᱫᱟᱜ ᱥᱮ ᱟᱭᱢᱟ ᱦᱚᱲᱟᱜ ᱢᱚᱪᱟ ᱠᱷᱚᱱ ᱱᱚᱝᱠᱟᱧ ᱟᱸᱡᱚᱢᱮᱫ ᱠᱟᱱᱟ, ᱢᱮᱱᱠᱷᱟᱱ ᱚᱱᱟ ᱵᱷᱤᱰᱤᱭᱳ ᱯᱷᱩᱴᱮᱡᱽ ᱡᱟᱦᱟᱸ ᱠᱟᱱᱟ, ᱚᱱᱟ ᱯᱷᱩᱴᱮᱡᱽ ᱱᱟᱦᱟᱜ ᱢᱤᱫ ᱡᱟᱭᱜᱟ ᱨᱮ ᱥᱮᱵᱷ ᱨᱮ ᱫᱚᱦᱚ ᱠᱚᱨᱟ ᱢᱮᱱᱟᱜᱼᱟ, ᱱᱟᱦᱟᱜ ᱟᱜᱟᱢ ᱨᱮᱫᱚ ᱟᱲᱟᱜ ᱫᱚ ᱵᱟᱝ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱩᱱᱤ ᱡᱩᱫᱤ ᱡᱟᱹᱥᱛᱤ ᱫᱚᱱ ᱞᱮᱠᱷᱟᱡ, ᱱᱟᱦᱟᱜ ᱫᱚᱱ ᱞᱮᱠᱷᱟᱡ ᱜᱮ ᱚᱱᱟ ᱵᱷᱤᱰᱤᱭᱳ ᱟᱡ ᱛᱮᱜᱮ ᱛᱩᱫ ᱦᱤᱡᱩᱜᱼᱟ᱾ ᱴᱷᱤᱠ ᱜᱮᱭᱟ, ᱚᱠᱟᱨᱮ ᱢᱮᱱᱟᱜᱼᱟ ᱵᱟᱹᱱᱩᱜᱼᱟ ᱚᱱᱟ ᱫᱚ ᱵᱟᱝ ᱤᱧ ᱢᱮᱱ ᱫᱟᱲᱮᱭᱟᱜ ᱠᱟᱱᱟ, ᱢᱮᱱᱠᱷᱟᱱ ᱢᱮᱱᱟᱜᱼᱟ᱾ ᱛᱚ ᱚᱱᱟᱜᱤᱧ ᱢᱮᱱᱫᱟ ᱜᱟᱛᱮ ᱠᱚ, ᱡᱮ ᱵᱚᱞᱮ ᱱᱩᱭᱮ ᱫᱟᱞᱮ ᱡᱚᱢ ᱠᱮᱫᱟ, ᱱᱩᱭ ᱟᱡ ᱱᱤᱡᱮᱛᱮ ᱵᱟᱯ ᱮ ᱢᱚᱱᱮᱜ ᱠᱟᱱ ᱛᱟᱦᱮᱱᱟ, ᱱᱤᱡᱮ ᱱᱤᱡᱮᱛᱮ ᱵᱚᱥ ᱮ ᱢᱚᱱᱮᱜ ᱠᱟᱱ ᱛᱟᱦᱮᱱᱟ, ᱱᱤᱡᱮ ᱱᱤᱡᱮᱛᱮ ᱠᱤᱝ ᱮ ᱢᱚᱱᱮᱜ ᱠᱟᱱ ᱛᱟᱦᱮᱱᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱟᱯᱮ ᱯᱮ ᱵᱟᱲᱟᱭ ᱜᱮᱭᱟ, 3 ᱢᱟᱹᱦᱱᱟᱹ ᱞᱟᱦᱟᱨᱮ ᱢᱩᱨᱢᱩ ᱠᱚᱲᱟ ᱟᱨ ᱮᱥᱴᱤ ᱢᱟᱹᱡᱩᱣᱟᱜ ᱢᱚᱫᱽᱫᱷᱮ ᱨᱮ ᱛᱟᱯᱟᱢ ᱦᱩᱭ ᱞᱮᱱᱟ, ᱡᱮ ᱱᱚᱣᱟ ᱜᱮ ᱨᱳᱥᱴᱤᱝ ᱛᱟᱯᱟᱢ, ᱦᱮᱸ ᱥᱮ ᱵᱟᱝ? ᱟᱯᱮ ᱯᱮ ᱵᱟᱲᱟᱭ ᱜᱮᱭᱟ᱾ ᱟᱨ ᱮᱥᱴᱤ ᱢᱟᱹᱡᱩ ᱱᱚᱣᱟ ᱦᱚᱸᱭ ᱢᱮᱱ ᱞᱮᱫᱟ ᱡᱮ ᱢᱩᱨᱢᱩ ᱠᱚᱲᱟ ᱡᱟᱦᱟᱸ ᱡᱟᱭᱜᱟ ᱨᱮᱜᱮ ᱠᱟᱹᱢᱤ ᱠᱟᱱᱟ, ᱡᱟᱦᱟᱸ ᱡᱟᱭᱜᱟ ᱨᱮᱜᱮ ᱢᱮᱱᱟᱭᱟ, ᱱᱟᱦᱟᱜ ᱛᱷᱚᱲᱟ ᱜᱟᱱ ᱠᱷᱚᱵᱚᱨ ᱤᱢᱟᱹᱧ ᱯᱮ, ᱟᱨ ᱱᱟᱦᱟᱜ ᱚᱸᱰᱮ ᱪᱟᱞᱟᱣ ᱠᱟᱛᱮ ᱧᱤᱫᱟᱹ ᱵᱷᱤᱛᱤᱨ ᱨᱮᱧ ᱫᱟᱞ ᱦᱚᱴᱚ ᱠᱟᱢᱟ ᱥᱮᱧ ᱛᱚᱞ ᱦᱚᱴᱚ ᱠᱟᱢᱟ, ᱱᱚᱝᱠᱟᱱ ᱠᱟᱛᱷᱟ ᱮᱥᱴᱤ ᱢᱟᱹᱡᱩᱭ ᱢᱮᱱ ᱞᱮᱫᱟ᱾ ᱴᱷᱤᱠ ᱜᱮᱭᱟ, ᱢᱮᱱ ᱞᱮᱫᱟᱭ᱾ ᱛᱚᱵᱮ ᱭᱟᱨ ᱜᱟᱛᱮ ᱠᱚ, ᱦᱟᱞ ᱯᱷᱤᱞᱦᱟᱞ ᱨᱮ ᱱᱤᱛᱚᱝ ᱵᱟᱲᱟᱭᱚᱜ ᱠᱟᱱᱟ, ᱩᱞᱴᱟᱹᱣ ᱛᱮ ᱱᱟᱦᱟᱜ ᱢᱩᱨᱢᱩ ᱠᱚᱲᱟ ᱩᱱᱤ ᱡᱟᱦᱟᱸᱭ ᱮᱥᱴᱤ ᱢᱟᱹᱡᱩ ᱪᱮᱫ ᱞᱮᱠᱟᱭ ᱮᱢᱟᱣᱟᱫᱮᱭᱟ, ᱧᱮᱞ ᱠᱮᱫᱮᱭᱟ ᱯᱮ ᱪᱮᱫ ᱞᱮᱠᱟ ᱫᱤᱢᱟᱜᱽ ᱠᱟᱛᱮ ᱩᱱᱤᱭᱟᱜ ᱞᱟᱛᱟᱨ ᱥᱮᱫ ᱨᱮ ᱢᱟᱫ ᱮ ᱵᱚᱞᱚ ᱠᱮᱫᱟ, ᱟᱯᱮ ᱯᱮ ᱧᱮᱞ ᱠᱮᱫ᱾ ᱠᱟᱨᱚᱱ ᱪᱮᱫᱟᱜ ᱱᱚᱣᱟ ᱠᱟᱛᱷᱟ ᱫᱚᱧ ᱢᱮᱱᱫᱟ, ᱠᱟᱨᱚᱱ ᱩᱱᱤ ᱡᱮ ᱞᱟᱦᱟ ᱧᱚᱜ ᱨᱮᱯᱮ ᱵᱟᱲᱟᱭ ᱜᱮᱭᱟ, ᱩᱱᱤ ᱫᱷᱟᱢᱠᱤᱭ ᱮᱢᱟᱣᱟᱫᱮ ᱛᱟᱦᱮᱱᱟ ᱡᱮ ᱟᱢ ᱡᱟᱦᱟᱸ ᱨᱮᱜᱮᱧ ᱧᱟᱢ ᱢᱮ, ᱛᱟᱦᱟᱸ ᱨᱮᱜᱮ ᱟᱢ ᱟᱭᱢᱟ ᱠᱤᱪᱷᱩᱧ ᱪᱮᱠᱟ ᱢᱮᱭᱟ, ᱱᱚᱣᱟ ᱠᱟᱛᱷᱟ ᱫᱷᱟᱢᱠᱤᱭ ᱮᱢᱟᱣᱟᱫᱮ ᱛᱟᱦᱮᱱᱟ᱾ ᱟᱨ ᱥᱮ ᱵᱟᱝ ᱱᱚᱣᱟ ᱦᱚᱸᱭ ᱢᱮᱱ ᱞᱮᱫᱟ ᱡᱮ ᱵᱚᱞᱮ ᱚᱱᱟ ᱟᱥᱮ ᱯᱟᱥᱮ ᱡᱟᱦᱟᱸ ᱡᱟᱭᱜᱟ ᱨᱮ ᱠᱟᱹᱢᱤ ᱠᱟᱱᱟ, ᱚᱱᱟ ᱟᱥᱮ ᱯᱟᱥᱮ ᱨᱮ ᱟᱵᱚ ᱠᱚᱨᱮᱱ ᱡᱟᱦᱟᱸᱭ ᱠᱚᱲᱟ ᱢᱮᱱᱟᱜ ᱯᱮᱭᱟ, ᱛᱚ ᱤᱧ ᱠᱷᱚᱵᱚᱨᱟᱹᱧ ᱯᱮ, ᱱᱚᱣᱟ ᱠᱟᱛᱷᱟᱭ ᱢᱮᱱ ᱞᱮᱫᱟ᱾ ᱟᱨ ᱢᱩᱨᱢᱩ ᱠᱚᱲᱟ ᱮᱢᱚᱱ ᱪᱟᱞᱮ ᱪᱟᱞᱟᱣ ᱠᱮᱫᱟ, ᱮᱢᱚᱱ ᱴᱮᱠᱱᱤᱠ ᱮ ᱪᱟᱞᱟᱣ ᱠᱮᱫᱟ, ᱡᱮ ᱵᱚᱞᱮ ᱩᱞᱴᱟᱹᱣ ᱛᱮ ᱮᱥᱴᱤ ᱢᱟᱹᱡᱩᱣᱟᱜ ᱞᱟᱛᱟᱨ ᱥᱮᱫ ᱨᱮ ᱢᱟᱫ ᱵᱚᱞᱚᱭᱮᱱᱟ᱾ ᱦᱮᱸ ᱜᱟᱛᱮ ᱠᱚ, ᱯᱚᱨᱤᱥᱠᱟᱨ ᱛᱮᱦᱮᱧ ᱞᱟᱹᱭ ᱯᱮ ᱠᱟᱱᱟ᱾ ᱠᱟᱨᱚᱱ ᱪᱮᱫᱟᱜ ᱥᱮ ᱩᱱᱤ ᱡᱟᱦᱟᱸᱭ ᱠᱩᱲᱤ ᱡᱮ ᱵᱚᱞᱮ ᱢᱩᱨᱢᱩ ᱠᱚᱲᱟ ᱯᱷᱳᱴᱳᱭ ᱮᱢᱟᱣᱟᱫᱮ ᱛᱟᱦᱮᱱᱟ, ᱩᱱᱤ ᱠᱩᱲᱤ ᱫᱚ ᱱᱟᱦᱟᱜ ᱨᱟᱹᱞᱤ ᱥᱚᱨᱮᱱ ᱨᱮᱱ ᱵᱟᱱᱫᱚᱵᱤ ᱠᱟᱱᱟᱭ᱾ ᱛᱚ ᱢᱩᱨᱢᱩ ᱠᱚᱲᱟᱣᱟᱜ ᱫᱤᱢᱟᱜᱽ ᱧᱮᱞ ᱯᱮ, ᱢᱩᱨᱢᱩ ᱠᱚᱲᱟ ᱱᱟᱦᱟᱜ ᱩᱱᱤ ᱨᱟᱹᱞᱤ ᱥᱚᱨᱮᱱ ᱨᱮᱱ ᱵᱟᱱᱫᱚᱵᱤ ᱱᱟᱦᱟᱜ ᱯᱟᱴᱟᱣ ᱠᱟᱛᱮ ᱩᱱᱠᱤᱱ ᱮᱥᱴᱤ ᱢᱟᱹᱡᱩ ᱟᱨ ᱨᱟᱹᱞᱤ ᱥᱚᱨᱮᱱᱟᱜ ᱯᱷᱳᱴᱳ ᱱᱟᱦᱟᱜ ᱮ ᱠᱚᱭᱮ ᱠᱟᱱᱟ᱾ ᱟᱨ ᱠᱚᱭ ᱛᱟᱭᱚᱢ ᱱᱟᱦᱟᱜ ᱚᱱᱟ ᱯᱷᱳᱴᱳ ᱡᱟᱦᱟᱸ ᱠᱟᱱᱟ, ᱚᱱᱟ ᱥᱳᱥᱟᱞ ᱢᱤᱰᱤᱭᱟ ᱨᱮ ᱟᱯᱞᱳᱰ ᱮ ᱠᱟᱱᱟ᱾ ᱟᱨ ᱥᱟᱵᱩᱛ ᱠᱮ ᱛᱚᱨ ᱯᱟᱨ ᱱᱟᱦᱟᱜ ᱮᱥᱴᱤ ᱦᱮᱨᱮᱞᱟᱜ ᱵᱟᱨᱮᱛᱮ ᱥᱟᱵᱩᱛ ᱠᱮ ᱛᱚᱨ ᱯᱟᱨ ᱚᱸᱰᱮ ᱨᱳᱥᱴᱤᱝ ᱦᱤᱥᱟᱹᱵ ᱞᱮᱠᱟᱛᱮ ᱚᱸᱰᱮ ᱥᱚᱫᱚᱨᱮ ᱠᱟᱱᱟ᱾ ᱮᱰᱤᱴ ᱯᱷᱳᱴᱳ ᱫᱚ ᱵᱟᱝ ᱠᱟᱱᱟ, ᱴᱷᱤᱠ ᱜᱮᱭᱟ? ᱛᱚ ᱚᱱᱟᱜᱤᱧ ᱢᱮᱱᱟ ᱡᱮ ᱫᱤᱢᱟᱜᱽ ᱫᱚ ᱚᱠᱚᱭᱟᱜ ᱪᱟᱞᱟᱣᱱᱟ? ᱮᱥᱴᱤ ᱦᱮᱨᱮᱞᱟᱜ ᱪᱟᱞᱟᱣᱱᱟ ᱥᱮ ᱱᱩᱭ ᱢᱩᱨᱢᱩ ᱠᱚᱲᱟᱣᱟᱜ ᱪᱟᱞᱟᱣᱱᱟ? ᱫᱤᱢᱟᱜᱽ ᱫᱚ ᱚᱠᱚᱭᱟᱜ ᱡᱟᱹᱥᱛᱤ ᱢᱮᱱᱟᱜᱼᱟ? ᱢᱩᱨᱢᱩ ᱠᱚᱲᱟ ᱢᱟ ᱚᱲᱟᱜ ᱨᱮ ᱫᱩᱲᱩᱵ ᱠᱟᱛᱮ ᱩᱱᱤ ᱞᱟᱛᱟᱨ ᱥᱮᱫ ᱢᱟᱫ ᱮ ᱵᱚᱞᱚ ᱟᱫᱮᱭᱟ, ᱢᱟ ᱵᱩᱡᱷᱟᱹᱣ ᱯᱮ᱾ ᱟᱨ ᱱᱩᱭ ᱮᱥᱴᱤ ᱢᱟᱹᱡᱩ ᱡᱟᱦᱟᱸᱭ ᱵᱷᱩᱠᱩ ᱠᱮᱫᱟ, ᱞᱟᱹᱴᱩ ᱞᱟᱹᱴᱩᱭ ᱩᱴᱟᱹ ᱠᱮᱫᱟ, ᱞᱟᱹᱴᱩ ᱞᱟᱹᱴᱩᱭ ᱨᱚᱲ ᱠᱮᱫᱟ ᱚᱸᱰᱮ, ᱞᱟᱹᱴᱩ ᱞᱟᱹᱴᱩ ᱚᱸᱰᱮ ᱛᱟᱢᱟᱥᱟᱭ ᱵᱮᱱᱟᱣ ᱠᱮᱫᱟ, ᱞᱟᱹᱴᱩ ᱞᱟᱹᱴᱩ ᱚᱸᱰᱮ ᱵᱷᱩᱜ ᱠᱮᱫᱟ, ᱟᱹᱣᱲᱤᱱᱟᱜ ᱠᱳᱱᱳ ᱠᱟᱹᱢᱤ ᱨᱮᱱᱟᱜ ᱜᱮ ᱵᱟᱝᱟ᱾ ᱦᱮᱸ ᱥᱮ ᱵᱟᱝ? ᱟᱯᱮ ᱯᱮ ᱵᱟᱲᱟᱭ ᱜᱮᱭᱟ ᱡᱮ ᱢᱩᱨᱢᱩ ᱠᱚᱲᱟ ᱚᱠᱟᱨᱮ ᱢᱮᱱᱟᱭᱟ, ᱢᱩᱨᱢᱩ ᱠᱚᱲᱟᱧ ᱜᱚᱡᱮᱭᱟ, ᱢᱩᱨᱢᱩ ᱠᱚᱲᱟᱧ ᱫᱟᱞᱮᱭᱟ, ᱢᱩᱨᱢᱩ ᱠᱚᱲᱟᱧ ᱛᱚᱞᱮᱭᱟ, ᱟᱭᱢᱟ ᱨᱚᱠᱚᱢ ᱱᱚᱝᱠᱟᱭ ᱵᱷᱟᱥᱚᱱ ᱠᱮᱫᱟ, ᱦᱮᱸ ᱥᱮ ᱵᱟᱝ? ᱟᱯᱮ ᱯᱮ ᱟᱸᱡᱚᱢ ᱞᱮᱫ ᱜᱮᱭᱟ᱾ ᱛᱚᱵᱮ ᱮᱱ ᱨᱮᱦᱚᱸ ᱱᱚᱣᱟ ᱫᱚ ᱯᱷᱟᱞᱛᱩ ᱠᱟᱛᱷᱟ ᱠᱟᱱᱟ, ᱦᱮᱸ ᱥᱮ ᱵᱟᱝ? ᱛᱚᱵᱮ ᱮᱱ ᱨᱮᱦᱚᱸ ᱱᱩᱭ ᱡᱟᱦᱟᱸ ᱢᱩᱨᱢᱩ ᱠᱚᱲᱟ ᱟᱭᱟᱜ ᱫᱤᱢᱟᱜᱽ ᱛᱮ, ᱟᱭᱟᱜ ᱫᱤᱢᱟᱜᱽ ᱮ ᱤᱥᱛᱮᱢᱟᱞ ᱠᱮᱫᱟ, ᱟᱭᱟᱜ ᱫᱤᱢᱟᱜᱽ ᱮ ᱪᱟᱞᱟᱣ ᱠᱮᱫᱟ, ᱟᱭᱟᱜ ᱵᱩᱫᱽᱫᱷᱤ ᱛᱮ ᱱᱟᱦᱟᱜ ᱚᱠᱟ ᱞᱮᱠᱟ ᱮᱥᱴᱤ ᱢᱟᱹᱡᱩ ᱞᱟᱛᱟᱨ ᱥᱮᱫ ᱠᱷᱚᱱ ᱯᱮᱞᱟᱣ ᱦᱚᱪᱚ ᱠᱮᱫᱮᱭᱟ᱾ ᱟᱨ ᱡᱟᱦᱟᱸ ᱯᱮᱞᱟᱣ ᱠᱮᱫᱮᱭᱟ ᱠᱚ, ᱚᱱᱟ ᱯᱮᱞᱟᱣ ᱠᱟᱛᱮ ᱱᱤᱛᱚᱝ ᱦᱚᱸ ᱟᱴᱮᱫ ᱨᱮ ᱡᱟᱲᱟᱣ ᱢᱮᱱᱟᱭᱟ᱾ ᱱᱟᱦᱟᱜ ᱱᱤᱛ ᱦᱚᱸ ᱟᱴᱮᱫ ᱠᱷᱚᱱ ᱫᱚ ᱵᱟᱭ ᱵᱮᱨᱮᱫ ᱫᱟᱲᱮᱭᱟᱜ ᱠᱟᱱᱟ᱾ ᱟᱨ ᱡᱟᱦᱟᱸ ᱞᱮᱠᱟ ᱵᱟᱲᱟᱭᱚᱜ ᱠᱟᱱᱟ, ᱚᱱᱟ ᱡᱟᱦᱟᱸ ᱯᱷᱳᱱ ᱛᱮ ᱚᱱᱟ ᱵᱷᱤᱰᱤᱭᱳᱭ ᱵᱮᱱᱟᱣ ᱞᱮᱫᱟ, ᱩᱱᱤ ᱨᱟᱹᱞᱤ ᱥᱚᱨᱮᱱ ᱨᱮᱱ ᱵᱟᱱᱫᱷᱚᱵᱤ ᱡᱟᱦᱟᱸᱭ ᱫᱚ ᱢᱤᱱᱟᱠᱥᱤ ᱧᱩᱛᱩᱢᱟᱱ ᱢᱤᱫᱴᱮᱱ ᱠᱩᱲᱤ ᱵᱚᱱ ᱵᱟᱲᱟᱭ ᱞᱮᱫᱮᱭᱟ, ᱤᱧᱟᱹᱜ ᱞᱟᱦᱟ ᱵᱷᱤᱰᱤᱭᱳ ᱨᱮᱧ ᱞᱟᱹᱭᱟᱫ ᱵᱚᱱ ᱛᱟᱦᱮᱱᱟ, ᱩᱱᱤ ᱨᱮᱱ ᱟᱡ ᱫᱟᱫᱟ ᱥᱮ ᱟᱡ ᱵᱚᱭᱦᱟ ᱛᱟᱠᱚ ᱱᱚᱝᱠᱟ ᱠᱚ ᱩᱫᱷᱟᱣ ᱠᱟᱫᱮᱭᱟ, ᱱᱚᱝᱠᱟ ᱠᱚ ᱫᱟᱞ ᱟᱠᱟᱫᱮᱭᱟ, ᱱᱚᱝᱠᱟ ᱠᱚ ᱛᱚᱞ ᱟᱠᱟᱫᱮᱭᱟ, ᱩᱱᱤ ᱟᱴᱮᱫ ᱠᱷᱚᱱ ᱵᱟᱭ ᱵᱮᱨᱮᱫ ᱫᱟᱲᱮᱭᱟᱜ ᱠᱟᱱᱟ᱾ ᱛᱟᱦᱞᱮ ᱜᱟᱛᱮ ᱠᱚ ᱵᱩᱡᱷᱟᱹᱣ ᱯᱮ, ᱫᱤᱢᱟᱜᱽ ᱫᱚ ᱚᱠᱚᱭᱟᱜ ᱵᱟᱹᱲᱛᱤᱭᱟ, ᱢᱩᱨᱢᱩ ᱠᱚᱲᱟᱣᱟᱜ ᱥᱮ ᱱᱩᱭ ᱮᱥᱴᱤ ᱢᱟᱹᱡᱩᱣᱟᱜ? ᱩᱱᱤ ᱢᱟ ᱵᱟᱥ ᱡᱟᱥᱴ ᱠᱷᱟᱹᱞᱤ ᱢᱮᱱ ᱞᱮᱫᱟ ᱡᱮ ᱢᱩᱨᱢᱩ ᱠᱚᱲᱟᱧ ᱫᱟᱞ ᱦᱚᱪᱚᱭᱟᱹᱧ, ᱛᱚᱞ ᱦᱚᱪᱚᱭᱟᱹᱧ, ᱥᱮ ᱡᱟᱦᱟᱸ ᱨᱮᱜᱮ ᱧᱟᱢᱮᱭᱟ ᱫᱟᱞᱮᱭᱟᱹᱧ, ᱛᱚᱞᱮᱭᱟᱹᱧ, ᱱᱚᱣᱟ ᱠᱟᱛᱷᱟᱭ ᱢᱮᱱ ᱞᱮᱫᱟ᱾ ᱛᱚ ᱢᱩᱨᱢᱩ ᱠᱚᱲᱟ ᱪᱮᱫ ᱪᱤᱠᱟᱹ ᱠᱮᱫᱟ? ᱢᱩᱨᱢᱩ ᱠᱚᱲᱟ ᱥᱤᱫᱷᱟᱹ ᱢᱟᱫ ᱮ ᱵᱚᱞᱚ ᱟᱫᱮᱭᱟ ᱞᱟᱛᱟᱨ ᱥᱮᱫ, ᱥᱮ ᱵᱟᱝ? ᱟᱯᱮ ᱧᱮᱞ ᱯᱮ᱾ ᱛᱚ ᱫᱤᱢᱟᱜᱽ ᱫᱚ ᱚᱠᱚᱭᱟᱜ ᱡᱟᱹᱥᱛᱤᱭᱟ? ᱢᱩᱨᱢᱩ ᱠᱚᱲᱟᱣᱟᱜ ᱡᱟᱹᱥᱛᱤᱭᱟ ᱥᱮ ᱮᱥᱴᱤ ᱢᱟᱹᱡᱩᱣᱟᱜ ᱡᱟᱹᱥᱛᱤᱭᱟ? ᱢᱟ ᱞᱟᱹᱭ ᱯᱮ᱾ ᱩᱱᱤ ᱢᱩᱨᱢᱩ ᱠᱚᱲᱟ ᱟᱡ ᱨᱮᱱ ᱵᱟᱱᱫᱷᱚᱵᱤ ᱜᱮ, ᱟᱡ ᱨᱮᱱ ᱡᱟᱦᱟᱸ ᱢᱟᱞ ᱨᱮᱱ ᱵᱟᱱᱫᱷᱚᱵᱤ ᱡᱟᱦᱟᱸᱭ ᱠᱟᱱᱟᱭ ᱢᱤᱱᱟᱠᱥᱤ, ᱢᱤᱱᱟᱠᱥᱤ ᱤᱥᱛᱮᱢᱟᱞ ᱠᱮᱫᱮᱭᱟ, ᱤᱥᱛᱮᱢᱟᱞ ᱠᱟᱛᱮ ᱱᱟᱦᱟᱜ ᱯᱷᱳᱴᱳᱭ ᱦᱟᱛᱮᱫ ᱛᱟᱹᱠᱤᱱᱟ, ᱯᱷᱳᱴᱳ ᱦᱟᱛ ᱠᱟᱛᱮ ᱱᱟᱦᱟᱜ ᱚᱱᱟ ᱥᱳᱥᱟᱞ ᱢᱤᱰᱤᱭᱟ ᱨᱮ ᱟᱲᱟᱜ ᱮᱫ ᱛᱟᱹᱠᱤᱱᱟ᱾ ᱚᱱᱟ ᱫᱤᱢᱟᱜᱽ ᱨᱮᱱᱟᱜ ᱠᱷᱮᱞ ᱠᱟᱱᱟ ᱥᱮ, ᱢᱟᱢᱩᱞᱤ ᱦᱚᱲ ᱫᱚ ᱵᱟᱠᱚ ᱫᱟᱲᱮᱭᱟᱜᱼᱟ᱾ ᱱᱟᱦᱟᱜ ᱢᱩᱨᱢᱩ ᱠᱚᱲᱟ ᱡᱟᱦᱟᱸ ᱠᱟᱹᱢᱤ ᱠᱟᱛᱮ ᱫᱮᱠᱷᱟᱣ ᱠᱮᱫᱟ, ᱱᱟᱦᱟᱜ ᱮᱥᱴᱤ ᱢᱟᱹᱡᱩ ᱫᱚ ᱚᱱᱟ ᱫᱚ ᱠᱟᱹᱢᱤ ᱠᱟᱛᱮ ᱫᱚ ᱵᱟᱭ ᱫᱮᱠᱷᱟᱣ ᱫᱟᱲᱮᱭᱟᱜᱼᱟ᱾ ᱱᱟᱦᱟᱜ ᱩᱱᱤ ᱫᱩᱲᱩᱵ ᱫᱩᱲᱩᱵ ᱠᱟᱛᱮ ᱚᱸᱰᱮ ᱢᱩᱨᱢᱩ ᱠᱚᱲᱟ ᱚᱸᱰᱮ ᱚᱲᱟᱜ ᱨᱮ ᱫᱩᱲᱩᱵ ᱠᱟᱛᱮ ᱱᱟᱦᱟᱜ ᱩᱱᱤ ᱮᱥᱴᱤ ᱢᱟᱹᱡᱩᱭ ᱯᱮᱞᱟᱣ ᱠᱮᱫᱮᱭᱟ, ᱢᱤᱫ ᱠᱟᱛᱷᱟ ᱛᱮ ᱢᱮᱱ ᱜᱟᱱᱚᱜᱼᱟ᱾ ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫᱟ, ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾